ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾ ᱛᱮᱦᱮᱧ ᱫᱚ ᱟᱵᱚ ᱯᱟᱯ ᱫᱩᱱᱤᱭᱟᱹ ᱨᱮ ᱢᱮᱱᱟᱜ ᱵᱚᱱᱟ᱾ ᱱᱚᱣᱟ ᱯᱟᱯ ᱫᱚ ᱪᱮᱫ ᱪᱮᱫ ᱠᱚ ᱠᱟᱱᱟ, ᱡᱟᱦᱟᱸ ᱟᱵᱚ ᱱᱚᱣᱟ ᱢᱮᱱ ᱫᱟᱵᱚ ᱡᱮ ᱠᱩᱞᱤ ᱡᱩᱜᱽ ᱨᱮ ᱢᱮᱱᱟᱜ ᱵᱚᱱᱟ, ᱯᱟᱯ ᱫᱩᱱᱤᱭᱟᱹ ᱨᱮ ᱢᱮᱱᱟᱜ ᱵᱚᱱᱟ, ᱛᱚ ᱯᱟᱯ ᱫᱚ ᱚᱠᱟ ᱠᱚᱠᱚ ᱢᱮᱱᱮᱫ ᱛᱟᱵᱚᱱᱟ, ᱛᱚ ᱚᱱᱟ ᱠᱚ ᱱᱤᱭᱮ ᱜᱮᱵᱚᱱ ᱜᱟᱯᱟᱞ ᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱱᱚᱣᱟ ᱯᱟᱯ ᱠᱟᱹᱢᱤ ᱫᱚ ᱢᱚᱬᱮ ᱨᱚᱠᱚᱢᱟ᱾ ᱢᱚᱬᱮ ᱨᱚᱠᱚᱢ ᱥᱮᱫ ᱛᱮ ᱟᱵᱚᱣᱟᱜ ᱢᱟᱹᱱᱢᱤ ᱡᱤᱭᱚᱱ ᱨᱮ ᱯᱟᱯ ᱫᱚ ᱦᱩᱭᱩᱜ ᱛᱟᱵᱚᱱᱟ᱾ ᱟᱨ ᱢᱟᱹᱱᱢᱤ ᱡᱤᱭᱚᱱ ᱜᱮ ᱦᱩᱭᱩᱜ ᱠᱟᱱᱟ ᱥᱟᱱᱟᱢ ᱡᱟᱦᱟᱸ ᱛᱤᱱᱟᱹᱜ ᱡᱤᱭᱚᱱ ᱢᱮᱱᱟᱜ ᱛᱟᱠᱚᱣᱟ ᱥᱮ ᱡᱤᱵᱽᱼᱡᱤᱭᱟᱹᱞᱤ ᱠᱚ ᱢᱮᱱᱟᱜ ᱠᱚᱣᱟ, ᱥᱟᱱᱟᱢ ᱡᱤᱵᱽᱼᱡᱤᱭᱟᱹᱞᱤ ᱠᱷᱚᱱᱟᱜ ᱥᱚᱨᱮᱥ ᱡᱚᱱᱚᱢ ᱦᱩᱭᱩᱜ ᱠᱟᱱᱟ ᱢᱟᱹᱱᱢᱤ ᱡᱚᱱᱚᱢ᱾ ᱛᱚ ᱚᱱᱠᱟ ᱞᱮᱠᱟᱛᱮ ᱟᱵᱚ ᱱᱤᱛᱚᱜ ᱵᱟᱲᱟᱭ ᱞᱟᱹᱠᱛᱤ ᱛᱟᱵᱚᱱ ᱯᱟᱯ ᱠᱚᱫᱚ ᱚᱠᱟ ᱠᱚᱠᱚ ᱢᱮᱱᱟ᱾ ᱛᱚ ᱯᱨᱚᱛᱷᱚᱢᱚᱛᱚ ᱦᱩᱭᱩᱜ ᱠᱟᱱᱟ ᱟᱵᱚᱣᱟᱜ ᱢᱮᱫ, ᱢᱮᱫ ᱛᱮ ᱯᱟᱯ᱾ ᱢᱮᱫ ᱛᱮ ᱯᱟᱯ ᱵᱚᱞᱛᱮ ᱫᱚ ᱱᱤᱭᱟᱹ ᱜᱮ ᱡᱮ ᱢᱮᱫ ᱛᱮ ᱠᱷᱟᱨᱟᱯ ᱡᱤᱱᱤᱥ ᱟᱞᱚᱢ ᱧᱮᱞᱟ᱾ ᱠᱷᱟᱨᱟᱯ ᱡᱤᱱᱤᱥ ᱧᱮᱞ ᱜᱮ ᱦᱩᱭᱩᱜ ᱠᱟᱱ ᱛᱟᱢᱟ ᱯᱟᱯ᱾ ᱠᱷᱟᱨᱟᱯ ᱡᱤᱱᱤᱥ ᱧᱮᱞ ᱠᱟᱛᱮ ᱟᱞᱚᱢ ᱥᱚᱡᱽᱡᱚᱭᱟ, ᱚᱱᱟ ᱚᱱᱱᱟᱭ ᱟᱢ ᱯᱨᱚᱛᱤᱵᱟᱫ ᱢᱮ, ᱮᱸᱰᱮᱠᱷᱟᱱ ᱜᱮ ᱚᱱᱟ ᱯᱟᱯ ᱯᱩᱨᱱᱚᱜ ᱛᱟᱢᱟ ᱥᱮ ᱚᱱᱟ ᱯᱟᱯ ᱵᱟᱝ ᱦᱩᱭᱩᱜ ᱛᱟᱢᱟ᱾ ᱯᱨᱚᱛᱷᱚᱢ ᱯᱚᱭᱮᱱᱴ ᱛᱟᱦᱮᱸᱭᱮᱱᱟ ᱡᱮ ᱢᱮᱫ ᱛᱮ ᱵᱷᱟᱞᱮ ᱡᱤᱱᱤᱥ ᱧᱮᱞ ᱢᱮ, ᱠᱷᱟᱨᱟᱯ ᱡᱤᱱᱤᱥ ᱫᱚ ᱟᱞᱚᱢ ᱧᱮᱞᱟ᱾ ᱛᱚ ᱫᱤᱛᱤᱭᱚ ᱡᱟᱦᱟᱸ ᱯᱚᱭᱮᱱᱴ ᱦᱩᱭᱩᱜ ᱠᱟᱱᱟ ᱟᱸᱡᱚᱢ, ᱞᱩᱛᱩᱨ ᱛᱮᱵᱚᱱ ᱟᱸᱡᱚᱢ ᱮᱫᱟ, ᱵᱷᱟᱜᱮ ᱡᱤᱱᱤᱥ ᱦᱚᱸ ᱟᱸᱡᱚᱢᱚᱜᱼᱟ, ᱵᱟᱹᱲᱤᱡ ᱡᱤᱱᱤᱥ ᱦᱚᱸ ᱟᱸᱡᱚᱢᱚᱜᱼᱟ᱾ ᱛᱚ ᱚᱱᱟ ᱞᱩᱛᱩᱨ ᱛᱮ ᱛᱚ ᱵᱟᱹᱲᱤᱡ ᱡᱤᱱᱤᱥ ᱵᱟᱝᱵᱚᱱ ᱟᱸᱡᱚᱢ ᱢᱟᱱ, ᱵᱟᱹᱲᱤᱡ ᱡᱤᱱᱤᱥ ᱟᱸᱡᱚᱢ ᱜᱮ ᱦᱩᱭᱩᱜ ᱠᱟᱱᱟ ᱯᱟᱯ᱾ ᱛᱚ ᱵᱟᱹᱲᱤᱡ ᱡᱤᱱᱤᱥ ᱟᱸᱡᱚᱢ ᱞᱮᱠᱷᱟᱱ ᱚᱱᱟ ᱨᱮᱱᱟᱜ ᱯᱨᱚᱛᱤᱵᱟᱫ ᱦᱩᱭᱩᱜᱼᱟ, ᱯᱨᱚᱛᱤᱵᱟᱫ ᱞᱮᱠᱷᱟᱱ ᱚᱱᱟ ᱯᱩᱱᱱᱚ ᱨᱮ ᱯᱚᱨᱤᱱᱚᱛᱚᱜᱼᱟ, ᱵᱷᱟᱞᱮ ᱢᱤᱫᱴᱮᱱ ᱦᱚᱨ ᱛᱮᱢ ᱪᱟᱞᱟᱜᱼᱟ ᱥᱮ ᱵᱷᱟᱞᱮ ᱰᱟᱦᱟᱨ ᱛᱮᱢ ᱪᱟᱞᱟᱜᱼᱟ ᱮᱸᱰᱮᱠᱷᱟᱱ᱾ ᱵᱟᱹᱲᱤᱡᱟᱜ ᱵᱟᱝ ᱟᱸᱡᱚᱢ ᱠᱟᱛᱮᱫ ᱵᱷᱟᱞᱮᱭᱟᱜ ᱟᱸᱡᱚᱢ ᱨᱮᱱᱟᱜ ᱪᱮᱥᱴᱟᱭ ᱢᱮ᱾ ᱡᱟᱦᱟᱸ ᱨᱮ ᱵᱟᱹᱲᱤᱡᱟᱜ ᱡᱤᱱᱤᱥ ᱮᱢ ᱧᱟᱢ ᱮᱫᱟ ᱥᱮᱢ ᱟᱸᱡᱚᱢ ᱮᱫᱟ, ᱚᱱᱟ ᱨᱮᱫᱚ ᱯᱨᱚᱛᱤᱵᱟᱫ ᱢᱮ᱾ ᱵᱷᱟᱞᱮᱭᱟᱜ ᱞᱟᱹᱭ ᱩᱫᱩᱜ ᱥᱚᱫᱚᱨ ᱠᱚᱢᱮ ᱥᱮ ᱵᱷᱟᱞᱮᱭᱟᱜ ᱚᱠᱟ ᱞᱮᱠᱟᱱᱟᱜ ᱩᱭᱦᱟᱹᱨ ᱢᱮ᱾ ᱛᱚ ᱞᱩᱛᱩᱨ ᱛᱮᱵᱚᱱ ᱯᱟᱯ ᱮᱫᱟ, ᱢᱮᱫ ᱛᱮᱵᱚᱱ ᱯᱟᱯ ᱮᱫᱟ, ᱟᱨ ᱢᱤᱫᱴᱮᱱ ᱦᱩᱭᱩᱜ ᱠᱟᱱᱟ, 3 ᱱᱚᱢᱵᱚᱨ ᱨᱮ ᱦᱩᱭᱩᱜ ᱠᱟᱱᱟ ᱢᱚᱱᱮ᱾ ᱟᱵᱚᱣᱟᱜ ᱢᱚᱱᱮ, ᱢᱚᱱ ᱯᱟᱯ, ᱢᱚᱱ ᱚᱱᱛᱚᱨ ᱠᱷᱚᱱᱟᱜ ᱟᱵᱚ ᱡᱟᱦᱟᱸ ᱵᱚᱱ ᱩᱭᱦᱟᱹᱨᱮᱫ, ᱚᱱᱟ ᱵᱟᱹᱲᱤᱡ ᱡᱟᱦᱟᱸ ᱠᱚᱵᱚᱱ ᱩᱭᱦᱟᱹᱨ ᱮᱫᱟ, ᱡᱟᱦᱟᱸᱭ ᱦᱚᱲ ᱧᱮᱞᱛᱮ ᱦᱩᱭᱩᱜ, ᱡᱟᱦᱟᱱᱟᱜ ᱜᱮ ᱦᱤᱝᱥᱟᱹ ᱦᱤᱝᱥᱤ, ᱨᱟᱹᱜᱤ ᱟᱹᱲᱤᱥ, ᱡᱟᱦᱟᱱᱟᱜ ᱜᱮ ᱢᱚᱱᱮ ᱨᱮᱵᱚᱱ ᱩᱭᱦᱟᱹᱨ ᱮᱫᱟ, ᱯᱟᱯ ᱵᱚᱱ ᱩᱭᱦᱟᱹᱨ ᱡᱚᱱᱚᱜ ᱠᱟᱱᱟ, ᱚᱱᱟ ᱵᱟᱹᱲᱤᱡ ᱵᱚᱱ ᱩᱭᱦᱟᱹᱨ ᱮᱫᱟ, ᱵᱟᱹᱲᱤᱡ ᱡᱤᱱᱤᱥ ᱵᱚᱱ ᱩᱭᱦᱟᱹᱨ ᱮᱫᱟ, ᱦᱚᱲ ᱠᱚ ᱱᱤᱭᱮ ᱦᱳᱠ, ᱡᱟᱦᱟᱸᱭ ᱱᱤᱭᱮ ᱜᱮ ᱵᱟᱹᱲᱤᱡ ᱵᱚᱱ ᱩᱭᱦᱟᱹᱨ ᱮᱫᱟ, ᱟᱵᱚ ᱢᱚᱱ ᱚᱱᱛᱚᱨ ᱠᱷᱚᱱ ᱵᱚᱱ ᱩᱭᱦᱟᱹᱨᱮᱫ, ᱚᱱᱟ ᱢᱤᱫᱴᱮᱱ ᱯᱟᱯ᱾ ᱡᱟᱦᱟᱱᱟᱜ ᱩᱭᱦᱟᱹᱨ ᱠᱷᱟᱱ ᱫᱚ ᱵᱷᱟᱞᱮᱭᱟᱜ ᱩᱭᱦᱟᱹᱨ ᱦᱩᱭᱩᱜᱼᱟ, ᱵᱟᱹᱲᱤᱡᱟᱜ ᱫᱚ ᱩᱭᱦᱟᱹᱨ ᱵᱟᱝ ᱜᱟᱱᱚᱜᱼᱟ᱾ ᱡᱟᱦᱟᱱᱟᱜ ᱡᱤᱱᱤᱥ ᱜᱮ ᱚᱱᱟ ᱢᱚᱱᱮ ᱥᱮᱫ ᱛᱮᱦᱚᱸ ᱯᱟᱯ ᱦᱩᱭᱩᱜ ᱠᱟᱱᱟ᱾ ᱛᱟᱨᱯᱚᱨᱮ ᱦᱩᱭᱩᱜ ᱠᱟᱱ ᱛᱟᱢᱟ ᱢᱚᱪᱟ, ᱡᱟᱦᱟᱸ ᱵᱚᱱ ᱨᱚᱲᱮᱫ ᱟᱵᱚ᱾ ᱱᱤᱛᱚᱜ ᱨᱚᱲ ᱦᱚᱸ ᱵᱷᱟᱞᱮᱭᱟᱜ ᱡᱤᱱᱤᱥ ᱦᱚᱸ ᱢᱮᱱᱟᱜᱼᱟ, ᱵᱟᱹᱲᱤᱡᱟᱜ ᱡᱤᱱᱤᱥ ᱦᱚᱸ ᱢᱮᱱᱟᱜᱼᱟ᱾ ᱨᱚᱲ ᱦᱚᱸ ᱵᱷᱟᱞᱮᱭᱟᱜ ᱦᱚᱸᱢ ᱨᱚᱲᱟ, ᱵᱟᱹᱲᱤᱡᱟᱜ ᱦᱚᱸᱢ ᱨᱚᱲᱟ᱾ ᱛᱚ ᱚᱱᱮ ᱚᱱᱠᱟ ᱞᱮᱠᱟ ᱨᱚᱲ, ᱡᱮᱢᱚᱱ ᱱᱚᱣᱟ ᱪᱟᱸᱫᱳ ᱵᱚᱸᱜᱟ ᱠᱚ ᱮᱢ ᱠᱟᱱᱟ ᱢᱚᱪᱟ, ᱛᱚ ᱢᱚᱪᱟᱛᱮ ᱟᱢ ᱵᱷᱟᱞᱮᱭᱟᱜ ᱨᱚᱲ ᱢᱮ, ᱵᱟᱹᱲᱤᱡᱟᱜ ᱟᱞᱚᱢ ᱨᱚᱲᱟ᱾ ᱱᱤᱛᱚᱜ ᱟᱵᱚ ᱫᱚ ᱥᱚᱛᱮ ᱥᱚᱛ, ᱢᱟᱱᱮ ᱥᱚᱛ ᱡᱩᱜᱽ ᱨᱮᱱ ᱦᱚᱲ ᱠᱟᱱᱟ ᱵᱚᱱ, ᱥᱚᱛ ᱦᱚᱲ ᱵᱚᱱ ᱛᱟᱦᱮᱸ ᱠᱟᱱᱟ ᱟᱵᱚ ᱫᱚ ᱯᱳᱭᱞᱳ ᱫᱷᱟᱹᱨᱛᱤ ᱨᱮᱱ ᱢᱟᱹᱱᱢᱤ ᱠᱟᱱᱟ ᱵᱚᱱ᱾ ᱛᱚ ᱚᱱᱟ ᱞᱮᱠᱟᱛᱮ ᱟᱵᱚ ᱫᱚ ᱥᱚᱛᱮ ᱦᱚᱲ ᱵᱚᱱ ᱛᱟᱦᱮᱸ ᱠᱟᱱᱟ, ᱥᱚᱛ ᱦᱚᱲ ᱵᱚᱱ ᱛᱟᱦᱮᱸ ᱠᱟᱱᱟ᱾ ᱟᱵᱚᱨᱮᱱ ᱵᱚᱸᱜᱟ ᱵᱩᱨᱩ ᱠᱚᱦᱚᱸ ᱠᱚ ᱥᱚᱛ ᱜᱮᱭᱟ, ᱥᱚᱛᱮ ᱥᱚᱛ ᱜᱮᱭᱟ᱾ ᱛᱚ ᱚᱱᱟ ᱞᱮᱠᱟᱛᱮ ᱟᱵᱚᱣᱟᱜ ᱨᱚᱲ ᱡᱟᱦᱟᱸ ᱜᱮᱵᱚᱱ ᱨᱚᱲᱟ, ᱵᱷᱟᱞᱮᱭᱟᱜ ᱵᱚᱱ ᱨᱚᱲ ᱢᱟ, ᱵᱟᱹᱲᱤᱡᱟᱜ ᱫᱚ ᱵᱟᱝᱵᱚᱱ ᱨᱚᱲ ᱢᱟ᱾ ᱦᱚᱲ ᱠᱚᱢᱯᱞᱮᱱ, ᱠᱚᱱᱯᱷᱤᱭᱩᱡᱽ, ᱠᱨᱤᱴᱤᱥᱟᱭᱤᱡᱽ, ᱠᱚᱱᱰᱮᱢ, ᱚᱱᱟ ᱠᱚ ᱵᱟᱝᱵᱚᱱ ᱠᱚᱨᱟᱣ ᱠᱚᱢᱟ᱾ ᱵᱷᱟᱞᱮᱭᱟᱜ ᱡᱟᱦᱟᱸ ᱜᱮᱵᱚᱱ, ᱢᱚᱪᱟ ᱠᱷᱚᱱ ᱡᱟᱦᱟᱸ ᱜᱮ ᱩᱰᱩᱠᱚᱜᱼᱟ, ᱡᱟᱦᱟᱸᱭ ᱜᱮ ᱟᱢ ᱨᱟᱹᱜᱤ ᱟᱹᱲᱤᱥᱟᱜ ᱢᱮ, ᱡᱟᱦᱟᱸ ᱞᱮᱠᱟᱭ ᱟᱢᱮ ᱢᱚᱱᱮ ᱠᱮᱫ ᱢᱮ, ᱠᱤᱱᱛᱩ ᱟᱢᱟᱜ ᱢᱚᱪᱟᱛᱮ ᱡᱮᱢᱚᱱ ᱵᱷᱟᱞᱮ ᱨᱚᱲ ᱩᱰᱩᱠᱚᱜ ᱢᱟ᱾ ᱡᱟᱦᱟᱸᱭ ᱵᱟᱹᱲᱤᱡ ᱦᱚᱲ ᱠᱟᱱᱟᱭ, ᱩᱱᱤ ᱫᱚ ᱵᱟᱹᱲᱤᱡ ᱨᱚᱲ ᱜᱮ ᱩᱰᱩᱠᱚᱜ ᱛᱟᱭᱟ ᱟᱭᱟᱜ ᱢᱚᱪᱟ ᱠᱷᱚᱱ᱾ ᱡᱟᱦᱟᱸᱭ ᱵᱷᱟᱞᱮ ᱦᱚᱲ ᱠᱟᱱᱟᱭ, ᱩᱱᱤ ᱫᱚ ᱡᱟᱦᱟᱸ ᱛᱤᱱᱟᱹᱜ ᱜᱮ ᱦᱚᱲᱮ ᱵᱟᱹᱲᱤᱡ ᱮᱱ ᱥᱮ ᱠᱷᱟᱨᱟᱯ ᱮᱱ, ᱩᱱᱤ ᱫᱚ ᱵᱷᱟᱞᱮ ᱛᱮᱜᱮ ᱵᱩᱡᱷᱟᱹᱣᱮᱭᱟ ᱥᱮ ᱵᱷᱟᱞᱮ ᱠᱟᱛᱷᱟ ᱜᱮ ᱢᱮᱛᱟᱭᱟᱭ᱾ ᱨᱚᱲ ᱨᱮᱜᱮ ᱦᱚᱲᱟᱜ ᱩᱯᱨᱩᱢ ᱫᱚ᱾ ᱪᱮᱫ ᱞᱮᱠᱟᱢ ᱨᱚᱲᱟ, ᱚᱱᱠᱟ ᱜᱮ ᱦᱚᱲ ᱠᱚ ᱩᱨᱩᱢ ᱢᱮᱭᱟ ᱠᱚ ᱥᱮ ᱚᱱᱠᱟ ᱜᱮᱠᱚ ᱢᱚᱱᱮ ᱢᱮᱭᱟ ᱡᱮ ᱱᱩᱭ ᱫᱚ ᱱᱚᱝᱠᱟᱱᱟᱭ᱾ ᱛᱚ ᱚᱱᱟ ᱠᱷᱟᱹᱛᱤᱨ ᱤᱧ ᱢᱮᱱᱟ ᱡᱮ ᱨᱚᱲ ᱡᱟᱦᱟᱸ, ᱚᱱᱟ ᱜᱮ ᱦᱩᱭᱩᱜ ᱠᱟᱱᱟ ᱤᱢᱯᱚᱨᱴᱮᱱᱴ ᱡᱤᱱᱤᱥ᱾ ᱥᱮ ᱨᱚᱲ ᱵᱟᱹᱲᱤᱡᱟᱜ ᱫᱚ ᱵᱟᱵᱚᱱ ᱨᱚᱲ ᱢᱟᱱ, ᱵᱷᱟᱞᱮᱭᱟᱜ ᱵᱚᱱ ᱨᱚᱲ ᱢᱟᱱ, ᱚᱱᱟ ᱦᱚᱸ ᱢᱤᱫᱴᱮᱱ ᱯᱟᱯ ᱠᱟᱱᱟ᱾ ᱚᱱᱮ ᱚᱱᱠᱟ ᱛᱮᱦᱚᱸ ᱯᱟᱯ ᱦᱩᱭᱩᱜ ᱠᱟᱱ ᱛᱟᱵᱚᱱᱟ᱾ ᱛᱟᱨᱯᱚᱨᱮ ᱦᱩᱭᱩᱜ ᱠᱟᱱ ᱛᱟᱵᱚᱱᱟ ᱦᱚᱲᱢᱚ, ᱦᱚᱲᱢᱚ ᱨᱮᱱᱟᱜ ᱯᱟᱯ, ᱥᱚᱨᱤᱨ ᱢᱟᱱᱮ ᱟᱵᱚᱣᱟᱜ ᱯᱷᱤᱡᱤᱠᱮᱞ, ᱚᱱᱟ ᱨᱮᱱᱟᱜ ᱢᱤᱫᱴᱮᱱ ᱯᱟᱯ ᱦᱩᱭᱩᱜᱼᱟ᱾ ᱵᱟᱹᱲᱤᱡᱟᱜ ᱵᱟᱝᱵᱚᱱ ᱠᱟᱹᱢᱤ ᱢᱟᱱ, ᱟᱵᱚᱣᱟᱜ ᱦᱚᱲᱢᱚ ᱵᱷᱟᱞᱮ ᱠᱟᱹᱢᱤ ᱨᱮᱵᱚᱱ ᱞᱟᱜᱟᱣ ᱢᱟᱱ, ᱵᱷᱟᱜᱮᱭᱟᱜ ᱠᱟᱹᱢᱤ ᱨᱮᱵᱚᱱ ᱞᱟᱜᱟᱣᱟ ᱟᱵᱚᱣᱟᱜ ᱦᱚᱲᱢᱚ, ᱵᱟᱹᱲᱤᱡᱟᱜ ᱠᱟᱹᱢᱤ ᱨᱮᱫᱚ ᱵᱟᱵᱚᱱ ᱞᱟᱜᱟᱣᱟ᱾ ᱦᱚᱲ ᱜᱚᱡ ᱠᱚ ᱥᱮ ᱚᱱᱠᱟ ᱞᱮᱠᱟᱱᱟᱜ ᱟᱨᱚ ᱡᱟᱦᱟᱸ ᱵᱟᱹᱲᱤᱡ ᱠᱟᱹᱢᱤ ᱠᱚ, ᱡᱤᱵᱽᱼᱡᱤᱭᱟᱹᱞᱤ ᱜᱚᱡ ᱠᱚ ᱟᱨ ᱫᱟᱨᱮ ᱱᱟᱹᱲᱤ ᱨᱟᱹᱯᱩᱫ ᱠᱚ ᱥᱮ ᱢᱟᱜ ᱠᱚ, ᱚᱱᱟ ᱞᱟᱦᱟ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱧᱩᱢ ᱠᱚ ᱦᱩᱭᱩᱜᱼᱟ᱾ ᱩᱱᱠᱩ ᱠᱚᱴᱷᱮᱱ ᱯᱟᱯ ᱯᱩᱱᱱᱚᱭ ᱦᱩᱭᱩᱜᱼᱟ, ᱛᱟᱨᱯᱚᱨᱮ ᱚᱱᱟ ᱠᱚ ᱡᱤᱣᱤ ᱱᱟᱥᱟᱣ ᱞᱟᱹᱠᱛᱤ᱾ ᱟᱨ ᱢᱚᱪᱟ ᱡᱟᱦᱟᱸ ᱠᱚ ᱮᱢ ᱟᱠᱟᱫ ᱵᱚᱱᱟ, ᱢᱚᱪᱟ ᱛᱮᱫᱚ ᱵᱷᱟᱞᱮ ᱵᱷᱟᱞᱮ ᱵᱚᱱ ᱨᱚᱲᱟ, ᱵᱷᱟᱞᱮᱭᱟᱜ ᱵᱚᱱ ᱡᱚᱢ ᱧᱩᱭᱟ, ᱵᱟᱹᱲᱤᱡᱟᱜ ᱫᱚ ᱵᱟᱝᱵᱚᱱ ᱡᱚᱢ ᱧᱩᱭᱟ᱾ ᱵᱤᱲᱤ, ᱠᱷᱚᱭᱱᱤ, ᱥᱤᱜᱟᱨᱮᱴ, ᱯᱟᱹᱣᱨᱟᱹ, ᱦᱟᱺᱰᱤ, ᱱᱚᱣᱟ ᱢᱚᱪᱟᱛᱮ ᱵᱚᱞᱚ ᱞᱮᱱᱠᱷᱟᱱ ᱫᱚ ᱟᱵᱚᱣᱟᱜ ᱯᱟᱯ ᱦᱩᱭᱩᱜ ᱛᱟᱵᱚᱱᱟ᱾ ᱛᱚ ᱦᱚᱸᱜᱼᱚ ᱱᱚᱝᱠᱟ ᱞᱮᱠᱟᱱᱟᱜ ᱡᱤᱱᱤᱥ ᱠᱚᱜᱮ ᱯᱟᱯ ᱠᱟᱱᱟ, ᱱᱚᱣᱟ ᱵᱩᱡᱽ ᱨᱮᱱᱟᱜ ᱵᱚᱱ ᱨᱤᱠᱟᱹᱭ ᱢᱟᱱ᱾ ᱱᱤᱛᱚᱜ ᱟᱵᱚ ᱠᱚᱞᱤ ᱡᱩᱜᱽ ᱨᱮ ᱢᱮᱱᱟᱜ ᱵᱚᱱᱟ᱾ ᱯᱟᱹᱦᱤᱞ ᱫᱚ ᱞᱟᱹᱭᱟ ᱠᱚ ᱡᱮ ᱱᱚᱝᱠᱟ ᱫᱚ ᱵᱟᱝ ᱛᱟᱦᱮᱸ ᱠᱟᱱ ᱛᱟᱵᱚᱱᱟ ᱟᱵᱚᱣᱟᱜ ᱫᱚ᱾ ᱯᱟᱹᱦᱤᱞ ᱫᱚ ᱛᱟᱦᱮᱸ ᱠᱟᱱᱟ ᱥᱚᱛᱮ ᱥᱚᱛ ᱵᱚᱱ ᱛᱟᱦᱮᱸ ᱠᱟᱱᱟ, ᱯᱟᱹᱣᱨᱟᱹ ᱦᱟᱺᱰᱤ ᱠᱚ ᱵᱟᱝᱵᱚᱱ ᱵᱟᱲᱟᱭ ᱛᱟᱦᱮᱸᱫ, ᱵᱤᱲᱤ ᱠᱷᱚᱭᱱᱤ ᱠᱚ, ᱱᱮᱥᱟ ᱡᱤᱱᱤᱥ ᱜᱮ ᱵᱟᱝᱵᱚᱱ ᱵᱟᱲᱟᱭ ᱛᱟᱦᱮᱸᱫ᱾ ᱟᱵᱚ ᱥᱟᱱᱛᱟᱲ ᱫᱚ ᱥᱚᱛᱮ ᱥᱚᱛ ᱦᱚᱲ ᱠᱟᱱᱟ ᱵᱚᱱ, ᱟᱨ ᱯᱟᱯ ᱡᱤᱱᱤᱥ ᱫᱚ ᱵᱟᱝᱵᱚᱱ ᱵᱟᱲᱟᱭ ᱛᱟᱦᱮᱸᱫ, ᱠᱤᱱᱛᱩ ᱱᱤᱛᱚᱜ ᱯᱟᱯ ᱛᱮᱵᱚᱱ ᱯᱮᱨᱮᱡ ᱪᱟᱵᱟᱣ ᱠᱟᱱᱟ᱾ ᱛᱚ ᱚᱱᱟ ᱠᱷᱟᱹᱛᱤᱨ ᱤᱧ ᱢᱮᱱᱟ, ᱟᱵᱚᱣᱟᱜ ᱥᱟᱹᱨᱤ ᱥᱚᱴᱷᱤᱠ ᱚᱠᱟ ᱠᱟᱱ ᱛᱟᱵᱚᱱᱟ, ᱥᱚᱛᱮ ᱥᱚᱛ ᱛᱟᱦᱮᱸ ᱞᱟᱹᱠᱛᱤ ᱛᱟᱵᱚᱱ, ᱚᱱᱟ ᱵᱚᱱ ᱵᱩᱡᱽ ᱢᱟᱱ᱾ ᱥᱟᱱᱟᱢ ᱠᱚᱵᱚᱱ ᱵᱩᱡᱽ ᱫᱟᱲᱮᱭᱟᱜ ᱢᱟ, ᱵᱩᱡᱽ ᱨᱮᱱᱟᱜ ᱵᱚᱱ ᱨᱤᱠᱟᱹ ᱢᱟ ᱯᱟᱯ ᱫᱚ ᱚᱠᱟ ᱠᱚ ᱡᱤᱱᱤᱥ ᱠᱟᱱᱟ᱾ ᱟᱹᱰᱤ ᱦᱚᱲ ᱜᱮ ᱵᱟᱵᱚᱱ ᱵᱟᱲᱟᱭᱟ, ᱛᱚ ᱥᱟᱱᱟᱢ ᱠᱚᱜᱮ ᱵᱟᱲᱟᱭ ᱨᱮᱱᱟᱜ ᱵᱚᱱ ᱨᱤᱠᱟᱹᱭ ᱢᱟ᱾ ᱤᱧ ᱦᱚᱸ ᱵᱟᱹᱧ ᱵᱟᱲᱟᱭ ᱛᱟᱦᱮᱸᱫ, ᱛᱚ ᱟᱯᱮ ᱦᱚᱸ ᱵᱟᱲᱟᱭ ᱛᱟᱵᱚᱱ ᱯᱮ᱾ ᱟᱨ ᱫᱤᱥᱚᱢ ᱦᱚᱲ ᱦᱚᱸ ᱵᱟᱲᱟᱭ ᱨᱮᱱᱟᱜ ᱥᱩᱡᱳᱜᱽ ᱮᱢᱟ ᱠᱚ ᱛᱟᱵᱚᱱ ᱯᱮ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ, ᱥᱟᱱᱟᱢ ᱦᱚᱲ ᱠᱚᱴᱷᱮᱱ ᱥᱮᱭᱟᱨ ᱛᱟᱵᱚᱱ ᱯᱮ ᱱᱚᱣᱟ ᱵᱷᱤᱰᱤᱭᱳ, ᱟᱨ ᱥᱟᱱᱟᱢ ᱦᱚᱲ ᱵᱚᱱ ᱪᱮᱴᱷᱟᱜ ᱢᱟ᱾ ᱟᱨ ᱱᱤᱛᱚᱜ ᱠᱚᱞᱤ ᱡᱩᱜᱽ ᱪᱟᱵᱟ ᱞᱟᱹᱜᱤᱫᱚᱜ ᱠᱟᱱᱟ, ᱥᱟᱱᱟᱢ ᱦᱚᱲ ᱠᱚ ᱢᱮᱱᱫᱟ᱾ ᱫᱤᱠᱩ ᱡᱳᱛᱤᱥᱤ ᱠᱚᱦᱚᱸ ᱠᱚ ᱢᱮᱱᱫᱟ ᱡᱮ ᱱᱤᱛᱚᱜ ᱱᱚᱣᱟ ᱠᱚᱞᱤ ᱡᱩᱜᱽ ᱜᱮ ᱢᱩᱪᱟᱹᱫ ᱡᱩᱜᱽ ᱠᱟᱱᱟ᱾ ᱟᱨ ᱱᱚᱣᱟ ᱢᱩᱪᱟᱹᱫ ᱡᱩᱜᱽ, ᱡᱟᱦᱟᱸ ᱠᱚᱞᱤ ᱡᱩᱜᱽ ᱯᱟᱨᱚᱢ ᱠᱟᱛᱮ ᱟᱫᱚ ᱥᱚᱛᱮ ᱡᱩᱜᱽ ᱦᱤᱡᱩᱜᱼᱟ, ᱢᱮᱱ ᱦᱚᱪᱚᱭ ᱫᱟᱠᱚ᱾ ᱛᱚ ᱚᱱᱠᱟ ᱞᱮᱠᱟ ᱟᱵᱚᱨᱮᱱ ᱫᱤᱥᱚᱢ ᱡᱟᱦᱮᱨ ᱜᱟᱲ ᱨᱮᱱ ᱢᱟᱨᱟᱝ ᱱᱟᱭᱠᱮ ᱠᱟᱹᱱᱟᱹᱭ ᱠᱤᱥᱠᱩ ᱜᱚᱢᱠᱮ, ᱩᱱᱤ ᱦᱚᱸ, ᱩᱱᱠᱤᱱ ᱦᱚᱸᱠᱤᱱ ᱢᱮᱱ ᱦᱚᱪᱚᱭᱮᱫᱟ ᱡᱮ ᱱᱚᱣᱟ ᱠᱚᱞᱤ ᱡᱩᱜᱽ ᱠᱟᱱᱟ, ᱱᱚᱣᱟ ᱠᱚᱞᱤ ᱡᱩᱜᱽ ᱪᱟᱵᱟ ᱠᱟᱛᱮ ᱡᱟᱦᱟᱸ ᱦᱤᱡᱩᱜ ᱠᱟᱱᱟ ᱥᱚᱛᱮ ᱡᱩᱜᱽ, ᱥᱚᱛᱮ ᱡᱩᱜᱽ ᱢᱟᱱᱮ ᱥᱚᱛ ᱡᱩᱜᱽ ᱦᱤᱡᱩᱜ ᱠᱟᱱᱟ, ᱥᱚᱛ ᱡᱩᱜᱽ ᱦᱤᱡᱩᱜ ᱠᱟᱱᱟ᱾ ᱛᱚ ᱟᱵᱚ ᱥᱟᱱᱟᱢ ᱠᱚ ᱥᱚᱛ ᱥᱚᱛ ᱵᱚᱱ ᱛᱟᱦᱮᱱ ᱢᱟ᱾ ᱟᱨ ᱥᱚᱛᱮ ᱥᱚᱛ ᱵᱚᱱ ᱛᱟᱦᱮᱸ ᱞᱮᱱᱠᱷᱟᱱ ᱯᱟᱯ ᱠᱷᱚᱱ ᱵᱚᱱ ᱵᱟᱧᱪᱟᱜᱼᱟ ᱟᱨ ᱯᱩᱱᱱᱚᱣᱟᱜ ᱨᱟᱥᱛᱟ ᱵᱚᱱ ᱧᱟᱢᱟ ᱥᱮ ᱵᱷᱟᱞᱮ ᱨᱟᱥᱛᱟ ᱵᱚᱱ ᱧᱟᱢᱟ᱾ ᱟᱨ ᱟᱵᱚᱣᱟᱜ ᱡᱤᱣᱤ ᱟᱵᱚᱨᱮᱱ ᱵᱚᱸᱜᱟ ᱛᱟᱞᱟ ᱨᱮᱜᱮ ᱥᱮᱱᱚᱜᱼᱟ᱾ ᱟᱵᱚᱣᱟᱜ ᱡᱤᱣᱤ ᱫᱚ ᱟᱵᱚᱣᱟᱜ ᱦᱚᱲᱢᱚ ᱨᱮᱫᱚ ᱥᱟᱨᱟ ᱡᱤᱵᱚᱱ ᱫᱚ ᱵᱟᱝ ᱛᱟᱦᱮᱱᱟ, ᱱᱚᱣᱟ ᱵᱚᱱ ᱦᱩᱫᱤᱥ ᱢᱟ᱾ ᱟᱵᱚ ᱫᱚ ᱥᱟᱱᱟᱢ ᱦᱚᱲ ᱵᱚᱱ ᱵᱟᱲᱟᱭᱟ ᱡᱮ ᱵᱚᱸᱜᱟ ᱛᱟᱞᱟᱜ ᱟᱵᱚᱱ, ᱢᱟᱱᱮ ᱵᱚᱸᱜᱟ ᱛᱟᱞᱟ ᱨᱮᱵᱚᱱ ᱥᱮᱱᱚᱜᱼᱟ᱾ ᱛᱚ ᱚᱱᱠᱟ ᱞᱮᱠᱟᱛᱤᱧ ᱢᱮᱱᱟ, ᱥᱚᱛᱮ ᱥᱚᱛ ᱵᱷᱟᱞᱮᱭᱟᱜ ᱵᱚᱱ ᱩᱭᱦᱟᱹᱨ ᱢᱟ, ᱵᱷᱟᱞᱮᱭᱟᱜ ᱵᱚᱱ ᱡᱚᱢ ᱢᱟ, ᱵᱷᱟᱞᱮᱭᱟᱜ ᱵᱚᱱ ᱧᱮᱞ ᱢᱟ, ᱵᱷᱟᱞᱮᱭᱟᱜ ᱵᱚᱱ ᱨᱚᱲ ᱢᱟ, ᱵᱷᱟᱞᱮᱭᱟᱜ ᱵᱚᱱ ᱟᱸᱡᱚᱢ ᱢᱟ, ᱵᱷᱟᱞᱮᱭᱟᱜ ᱵᱚᱱ ᱠᱟᱹᱢᱤ ᱢᱟ, ᱵᱷᱟᱞᱮᱭᱟᱜ ᱵᱚᱱ ᱩᱭᱦᱟᱹᱨ ᱢᱟ᱾ ᱮᱸᱰᱮᱠᱷᱟᱱ ᱜᱮ ᱟᱵᱚᱨᱮᱱ ᱵᱚᱸᱜᱟ ᱵᱩᱨᱩ, ᱟᱵᱚᱨᱮᱱ ᱵᱚᱸᱜᱟ ᱵᱩᱨᱩ ᱫᱚ ᱟᱹᱰᱤ ᱥᱚᱛᱮ ᱥᱚᱛ ᱜᱮᱭᱟ ᱠᱚ᱾ ᱯᱟᱹᱣᱨᱟᱹ ᱦᱟᱺᱰᱤ ᱱᱮᱥᱟ ᱡᱤᱱᱤᱥ ᱠᱚ ᱵᱟᱝ ᱠᱚ ᱠᱩᱥᱤᱭᱟᱜᱼᱟ, ᱵᱟᱹᱲᱤᱡ ᱡᱚᱢ ᱡᱤᱱᱤᱥ ᱵᱟᱝ ᱠᱚ ᱠᱩᱥᱤᱭᱟᱜᱼᱟ, ᱵᱟᱹᱲᱤᱡ ᱩᱭᱦᱟᱹᱨ ᱠᱚ ᱵᱟᱝ ᱠᱚ ᱠᱩᱥᱤᱭᱟᱜᱼᱟ᱾ ᱵᱷᱟᱞᱮᱢ ᱩᱭᱦᱟᱹᱨ ᱞᱮᱠᱷᱟᱱ ᱵᱷᱟᱞᱮ ᱠᱤᱪᱷᱩ ᱜᱮ ᱦᱩᱭᱩᱜᱼᱟ᱾ ᱛᱚ ᱚᱱᱠᱟ ᱞᱮᱠᱟ ᱵᱷᱟᱞᱮ ᱠᱤᱪᱷᱩ ᱜᱮ, ᱡᱷᱚᱛᱚ ᱠᱤᱪᱷᱩ ᱡᱟᱦᱟᱸ ᱛᱤᱱᱟᱹᱜ ᱵᱟᱹᱧ ᱞᱟᱹᱭ ᱠᱮᱫ ᱛᱟᱵᱚᱱᱟ, ᱚᱱᱟ ᱠᱚ ᱯᱚᱭᱮᱱᱴ ᱟᱵᱚ ᱵᱷᱟᱞᱮ ᱴᱷᱤᱠ ᱵᱩᱡᱽ ᱨᱮᱱᱟᱜ ᱨᱤᱠᱟᱹᱭ ᱛᱟᱵᱚᱱ ᱯᱮ᱾ ᱟᱨ ᱚᱱᱠᱟ ᱞᱮᱠᱟ ᱚᱱᱟ ᱠᱚ ᱢᱟᱱᱟᱣ ᱨᱮᱱᱟᱜ ᱵᱚᱱ ᱠᱩᱨᱩᱢᱩᱴᱩᱭᱟ, ᱥᱟᱱᱟᱢ ᱠᱚᱛᱮ ᱵᱚᱱ ᱨᱤᱥᱟᱨᱪ ᱠᱟᱛᱮ ᱵᱚᱱ ᱧᱮᱞᱟ᱾ ᱦᱚᱲᱟᱜ ᱠᱟᱛᱷᱟ ᱫᱚ ᱟᱢᱵᱚᱱ ᱪᱟᱞᱟᱜᱼᱟ, ᱤᱧ ᱫᱚᱧ ᱢᱮᱱᱮᱫ ᱛᱟᱵᱚᱱᱟ, ᱤᱧᱟᱹᱜ ᱠᱟᱛᱷᱟ ᱫᱚ ᱪᱟᱞᱟᱣᱮᱫ ᱛᱟᱵᱚᱱᱟ, ᱚᱱᱠᱟ ᱞᱮᱠᱟᱱᱟᱜ ᱠᱟᱛᱷᱟ ᱫᱚ ᱵᱟᱝ ᱠᱟᱱᱟ᱾ ᱥᱟᱱᱟᱢ ᱦᱚᱲ ᱜᱮ ᱨᱤᱥᱟᱨᱪ ᱠᱟᱛᱮ ᱧᱮᱞ ᱛᱟᱵᱚᱱ ᱯᱮ ᱟᱨ ᱚᱱᱠᱟ ᱞᱮᱠᱟ ᱢᱟᱱᱟᱣ ᱛᱟᱵᱚᱱ ᱯᱮ᱾ ᱱᱤᱛᱚᱜ ᱥᱚᱛ ᱡᱩᱜᱽ ᱦᱤᱡᱩᱜ ᱠᱟᱱᱟ, ᱱᱤᱛᱚᱜ ᱯᱟᱯ ᱫᱩᱱᱤᱭᱟᱹ ᱨᱮ ᱦᱮᱱᱟᱜ ᱵᱚᱱᱟ, ᱡᱷᱚᱛᱚ ᱦᱚᱲ ᱵᱟᱲᱟᱭ ᱠᱟᱛᱮᱫ ᱵᱟᱝ ᱵᱟᱲᱟᱭ ᱠᱟᱛᱮᱫ ᱨᱮᱦᱚᱸ ᱟᱵᱚ ᱱᱤᱛᱚᱜ ᱵᱚᱱ ᱯᱟᱯ ᱮᱫᱟ᱾ ᱱᱚᱣᱟ ᱯᱟᱯ ᱨᱮᱱᱟᱜ ᱫᱚ ᱠᱳᱱᱳ ᱠᱷᱚᱢᱟ ᱵᱟᱝ ᱛᱟᱦᱮᱱ ᱛᱟᱵᱚᱱᱟ ᱟᱵᱚᱣᱟᱜ ᱫᱚ᱾ ᱟᱵᱚ ᱫᱚᱵᱚᱱ ᱞᱟᱹᱭᱟ ᱡᱮ ᱤᱧ ᱫᱚ ᱵᱟᱹᱧ ᱵᱟᱲᱟᱭ ᱠᱟᱛᱮᱧ ᱠᱚᱨᱟᱣ ᱮᱫᱟ, ᱠᱤᱱᱛᱩ ᱩᱯᱟᱹᱭ ᱵᱟᱹᱱᱩᱜᱼᱟ᱾ ᱠᱤᱱᱛᱩ ᱱᱚᱣᱟ ᱡᱟᱦᱟᱸ ᱵᱚᱱ ᱯᱟᱯ ᱮᱫᱟ ᱱᱤᱛᱚᱜ, ᱟᱫᱚ ᱥᱟᱱᱟᱢ ᱦᱚᱲ ᱵᱚᱱ ᱵᱟᱲᱟᱭᱟ ᱡᱮ ᱯᱟᱯ ᱯᱩᱱᱱᱚ ᱫᱚ ᱡᱤᱱᱤᱥ ᱢᱮᱱᱟᱜᱼᱟ, ᱟᱨ ᱵᱚᱸᱜᱟ ᱵᱩᱨᱩ ᱠᱚᱦᱚᱸ ᱢᱮᱱᱟᱜ ᱠᱚᱣᱟ, ᱥᱟᱱᱟᱢ ᱦᱚᱲ ᱵᱚᱱ ᱵᱟᱲᱟᱭᱟ᱾ ᱠᱤᱱᱛᱩ ᱱᱤᱛᱚᱜ ᱥᱟᱱᱟᱢ ᱦᱚᱲ ᱜᱮ ᱱᱤᱡᱮ ᱜᱮ ᱢᱚᱦᱟᱱ ᱵᱚᱱ ᱢᱚᱱᱮᱜ ᱠᱟᱱᱟ, ᱥᱟᱱᱟᱢ ᱦᱚᱲ ᱜᱮ ᱚᱱᱟ ᱫᱚ᱾ ᱟᱫᱚ ᱱᱚᱣᱟ ᱫᱚ ᱟᱵᱚ ᱩᱭᱦᱟᱹᱨ ᱞᱟᱹᱠᱛᱤ ᱛᱟᱵᱚᱱ ᱡᱮ ᱟᱵᱚ ᱠᱷᱚᱱ ᱪᱮᱛᱟᱱ ᱨᱮ ᱵᱚᱸᱜᱟ ᱵᱩᱨᱩ ᱢᱮᱱᱟᱜ ᱠᱚᱣᱟ᱾ ᱟᱵᱚ ᱡᱮᱦᱮᱛᱩ ᱵᱚᱸᱜᱟ ᱵᱩᱨᱩ ᱟᱵᱚ ᱠᱚ ᱥᱨᱤᱥᱴᱤ ᱟᱠᱟᱫ ᱵᱚᱱᱟ, ᱵᱚᱸᱜᱟ ᱵᱩᱨᱩ ᱠᱷᱟᱹᱛᱤᱨ ᱜᱮ ᱟᱵᱚ᱾ ᱛᱚ ᱚᱱᱠᱟ ᱞᱮᱠᱟᱛᱮ ᱟᱵᱚ ᱯᱟᱯ ᱵᱟᱝᱵᱚᱱ ᱠᱟᱹᱢᱤ᱾ ᱱᱚᱜᱼᱚᱭ ᱛᱮᱦᱮᱧᱟᱜ ᱴᱚᱯᱤᱠ ᱫᱚ ᱱᱤᱭᱟᱹ ᱯᱟᱯ ᱱᱤᱭᱮ ᱜᱮ ᱛᱟᱦᱮᱸ ᱠᱟᱱᱟ᱾ ᱛᱚ ᱯᱟᱯ ᱠᱟᱹᱢᱤ ᱵᱚᱱ ᱵᱩᱡᱽ ᱫᱟᱲᱮᱭᱟᱫᱟ ᱡᱮ ᱚᱠᱟ ᱠᱚ ᱠᱟᱱᱟ ᱯᱟᱯ ᱠᱟᱹᱢᱤ ᱫᱚ, ᱛᱟᱦᱚᱞᱮ ᱚᱱᱠᱟ ᱞᱮᱠᱟ ᱵᱟᱝᱵᱚᱱ ᱠᱟᱹᱢᱤᱭᱟ ᱯᱟᱯ ᱠᱚᱫᱚ᱾ ᱪᱚᱞᱚ ᱛᱟᱦᱚᱞᱮ ᱥᱮᱭᱟᱨ ᱛᱟᱵᱚᱱ ᱯᱮ ᱱᱚᱣᱟ ᱵᱷᱤᱰᱤᱭᱳ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾